ᱮᱭ, ᱮᱭ, ᱮᱭ ᱜᱚ, ᱮᱭ ᱜᱚ, ᱵᱮᱨᱮᱫ ᱢᱮᱥᱮ᱾ ᱪᱩᱯ, ᱪᱩᱯ ᱤᱧ᱾ ᱟᱢ ᱦᱮᱸᱫᱮ ᱪᱮᱫ ᱠᱷᱟᱹᱛᱤᱨ ᱤᱧᱮᱢ ᱥᱟᱵᱤᱧ ᱠᱟᱱᱟ? ᱟᱢᱟᱜ ᱢᱮᱫ ᱱᱟᱣᱟ ᱛᱮ ᱪᱮᱫ ᱟᱹᱨᱥᱤ ᱨᱮᱢ ᱧᱮᱞ ᱟᱠᱟᱱᱟ? ᱟᱢ ᱫᱚ ᱤᱧ ᱫᱚ ᱵᱟᱹᱧ ᱠᱩᱥᱤᱭᱟᱢ ᱠᱟᱱᱟ ᱟᱨ ᱤᱧ ᱠᱩᱥᱤ ᱠᱟᱛᱮ ᱫᱚ ᱵᱟᱹᱧ ᱟᱹᱜᱩ ᱠᱟᱜ ᱢᱮᱭᱟ᱾ ᱟᱢ ᱫᱚ ᱟᱞᱮ ᱚᱲᱟᱜ ᱦᱚᱲ ᱠᱚ ᱟᱹᱜᱩ ᱠᱟᱜ ᱢᱮᱭᱟ᱾ ᱟᱢᱮᱢ ᱦᱮᱸᱫᱮ ᱜᱮᱭᱟ ᱥᱮᱢ ᱪᱤᱠᱟᱹᱱ ᱜᱮᱭᱟ, ᱩᱱᱠᱩ ᱠᱚ ᱠᱩᱥᱤ ᱠᱟᱜ ᱢᱮᱭᱟ, ᱩᱱᱠᱩ ᱟᱢᱟᱜ ᱫᱟᱭᱤᱛᱛᱚ ᱠᱚ ᱵᱩᱡᱷᱟᱹᱣᱟ᱾ ᱤᱧ ᱫᱚ ᱪᱮᱫ ᱦᱚᱸ ᱟᱞᱚᱢ ᱢᱮᱛᱟᱹᱧᱟ᱾ ᱭᱟ, ᱤᱧ ᱡᱤᱵᱚᱱ ᱨᱮ ᱱᱩᱱ ᱪᱚᱨᱚᱠ ᱪᱚᱨᱚᱠ ᱠᱩᱲᱤᱧ ᱯᱚᱴᱟᱣ ᱞᱮᱫ ᱠᱚᱣᱟ, ᱢᱟᱱᱮ ᱦᱤᱨᱳᱭᱤᱱ ᱞᱮᱠᱟᱱ ᱠᱩᱲᱤ, ᱮᱥᱮᱞ ᱢᱟᱨᱥᱟᱞ ᱠᱩᱲᱤ, ᱪᱚᱨᱚᱠ ᱪᱚᱨᱚᱠ ᱠᱩᱲᱤ᱾ ᱢᱮᱱᱠᱷᱟᱱ ᱟᱢ ᱥᱟᱞᱟᱜ ᱠᱚ ᱵᱟᱯᱞᱟ ᱠᱤᱫᱤᱧ ᱯᱚᱨᱮ ᱤᱧᱟᱹᱜ ᱞᱟᱭᱤᱯᱷ ᱯᱩᱨᱟᱹ ᱵᱚᱨᱵᱟᱫ ᱮᱱᱟ᱾ ᱪᱤᱞᱤ ᱠᱟᱹᱢᱤ ᱨᱮᱦᱚᱸ ᱵᱟᱝ ᱟᱢ ᱫᱚ᱾ ᱚᱱᱠᱟ ᱫᱚ ᱟᱞᱚᱢ ᱞᱟᱹᱭᱟ᱾ ᱪᱮᱫ ᱵᱟᱹᱧ ᱢᱮᱱᱟ, ᱦᱮᱸᱫᱮ ᱜᱮᱭᱟᱢ ᱵᱟᱹᱧ ᱢᱮᱛᱟᱢᱟ, ᱦᱮᱸᱫᱮ᱾ ᱪᱟᱞᱟᱜ ᱢᱮ, ᱪᱟᱞᱟᱜ ᱢᱮ ᱱᱚᱰᱮ᱾ ᱵᱟᱝᱟ ᱜᱚ, ᱟᱸᱡᱚᱢ ᱢᱮ᱾ ᱪᱟᱞᱟᱜ᱾ ᱦᱤᱞᱤ, ᱦᱤᱞᱤ, ᱱᱚᱰᱮᱢ ᱫᱩᱲᱩᱵ ᱟᱠᱟᱱᱟ? ᱪᱮᱫ ᱪᱤᱠᱟᱹ ᱟᱠᱟᱱᱟ? ᱪᱮᱫ ᱦᱚᱸ ᱵᱟᱝ ᱜᱮ᱾ ᱪᱮᱫ ᱦᱚᱸ ᱵᱟᱝ ᱜᱮ? ᱚᱦᱚᱧ ᱴᱷᱤᱠᱟᱹ ᱠᱮᱜᱼᱟ᱾ ᱤᱧ ᱫᱟ ᱪᱮᱫ ᱪᱚᱭ ᱨᱚᱦᱮᱫ ᱟᱠᱟᱫ ᱢᱮᱭᱟ ᱵᱟ? ᱵᱟᱝᱟ, ᱵᱟᱝᱟ, ᱵᱟᱭ ᱨᱚᱦᱮᱫ ᱠᱟᱫᱤᱧᱟ᱾ ᱵᱟᱝᱟ, ᱤᱧᱤᱧ ᱴᱷᱤᱠᱟᱹ ᱠᱟᱜᱼᱟ, ᱫᱟᱲᱟᱜ ᱠᱟᱱ ᱜᱮᱭᱟ᱾ ᱟᱢᱮᱢ ᱦᱮᱸᱫᱮ ᱜᱮ ᱠᱷᱟᱹᱛᱤᱨ ᱤᱧ ᱫᱟᱭ ᱨᱚᱦᱮᱫ ᱟᱠᱟᱫ ᱢᱮᱭᱟ ᱛᱚ᱾ ᱟᱞᱚᱢ ᱪᱤᱱᱛᱟᱹᱭᱟ ᱦᱤᱞᱤ᱾ ᱢᱟᱱᱮ ᱩᱱᱤ ᱱᱤᱛᱚᱜ ᱚᱠᱟᱨᱮ ᱢᱮᱱᱟᱭᱟ? ᱩᱱᱤ ᱫᱚ ᱵᱩᱞ ᱠᱟᱛᱮ ᱦᱮᱡ ᱠᱟᱛᱮ ᱡᱟᱹᱯᱤᱫ ᱠᱟᱜᱼᱟᱭ᱾ ᱦᱮᱡ ᱠᱟᱛᱮ ᱡᱟᱹᱯᱤᱫ ᱠᱟᱜᱼᱟᱭ, ᱵᱩᱞ ᱠᱟᱱᱟᱭ ᱵᱟ? ᱦᱳᱭ᱾ ᱩᱱᱤ ᱫᱚ ᱱᱤᱛᱚᱜ ᱫᱚ ᱵᱩᱞ ᱟᱠᱟᱱᱟ, ᱩᱱᱤ ᱫᱚ ᱪᱮᱫ ᱦᱚᱸ ᱵᱟᱭ ᱵᱩᱡᱷᱟᱹᱣᱟ᱾ ᱟᱢ ᱫᱩ ᱚᱲᱟᱜ ᱪᱟᱞᱟᱜ ᱢᱮ, ᱟᱢ ᱡᱟᱹᱯᱤᱫ ᱡᱚᱝ ᱢᱮ᱾ ᱟᱢ ᱡᱩᱫᱤ ᱤᱧ ᱫᱟᱫᱟᱢ ᱫᱩᱞᱟᱹᱲᱟᱭ ᱠᱟᱱᱟ, ᱢᱟᱱᱮ ᱥᱟᱹᱨᱤᱜᱮ ᱡᱩᱫᱤᱢ ᱫᱩᱞᱟᱹᱲᱟᱭ ᱠᱟᱱᱟ ᱠᱷᱟᱱ, ᱪᱟᱸᱫᱚ ᱵᱚᱸᱜᱟ ᱢᱤᱫ ᱫᱤᱱ ᱦᱤᱞᱳᱜ ᱱᱟᱜ ᱟᱸᱡᱚᱢ ᱛᱟᱢᱟ᱾ ᱟᱨ ᱤᱧ ᱫᱟ ᱱᱟᱜ ᱵᱩᱡᱷᱟᱹᱣᱟ ᱱᱟᱜ ᱢᱤᱫ ᱫᱤᱱ ᱦᱤᱞᱳᱜ ᱱᱟᱜ᱾ ᱱᱚᱰᱮ ᱫᱩᱲᱩᱵ ᱠᱟᱛᱮ ᱢᱚᱱᱮ ᱟᱞᱚᱢ ᱠᱟᱹᱦᱤᱥ ᱛᱟᱢᱟ᱾ ᱫᱮᱞᱟ ᱚᱲᱟᱜ ᱥᱮᱱ ᱜᱮ ᱦᱤᱡᱩᱜ ᱢᱮ᱾ ᱦᱤᱡᱩᱜ ᱢᱮ, ᱦᱤᱡᱩᱜ ᱢᱮ᱾ ᱢᱚᱱᱮ ᱟᱞᱚᱢ ᱠᱟᱹᱦᱤᱥ ᱛᱟᱢᱟ ᱟᱫᱚ᱾ ᱮᱱᱟ, ᱮᱱᱟ᱾ ᱛᱮᱦᱮᱧ ᱫᱚ ᱟᱹᱰᱤ ᱡᱳᱨᱮ ᱞᱚᱞᱚ ᱠᱟᱱᱟ᱾ ᱨᱩᱣᱟᱹᱜ ᱠᱟᱱᱟᱭ ᱥᱮ ᱪᱮᱫ? ᱦᱚᱸ, ᱪᱮᱫ ᱪᱚ ᱨᱩᱣᱟᱹᱜ ᱠᱟᱱᱟᱭ᱾ ᱱᱤᱛᱚᱜ ᱢᱟ ᱧᱤᱫᱟᱹ ᱟᱠᱟᱱᱟ, ᱪᱮᱫ ᱤᱧ ᱪᱤᱠᱟᱹᱭᱟ? ᱪᱮᱫ ᱤᱧ ᱪᱤᱠᱟᱹᱭᱟ? ᱦᱟᱯᱮ ᱦᱚᱯᱚᱱ ᱵᱟᱹᱵᱩᱧ ᱦᱚᱦᱚᱣᱟᱭ ᱞᱮᱜᱮ᱾ ᱧᱮᱞᱮ ᱢᱮᱥᱮ, ᱟᱹᱰᱤ ᱡᱳᱨᱮ ᱨᱩᱣᱟᱹᱜ ᱠᱟᱱᱟ ᱥᱮ ᱪᱮᱫ? ᱥᱟᱹᱨᱤ ᱜᱮ ᱱᱩᱭ ᱢᱟ ᱟᱹᱰᱤ ᱡᱳᱨᱮ ᱨᱩᱣᱟᱹᱜ ᱠᱟᱱᱟ᱾ ᱟᱨ ᱱᱤᱛᱚᱜ ᱢᱟ ᱛᱟᱞᱟ ᱧᱤᱫᱟᱹ ᱠᱟᱱᱟ, ᱤᱫᱤ ᱵᱟᱝ ᱥᱚᱢᱵᱷᱚᱵᱚᱜᱼᱟ ᱰᱟᱠᱛᱚᱨ ᱠᱷᱟᱱᱟ᱾ ᱮᱭ ᱦᱤᱞᱤ, ᱫᱚᱛᱚ ᱞᱟᱝ ᱛᱩᱫ ᱛᱟᱭᱟ, ᱫᱮ, ᱫᱮ᱾ ᱦᱳᱭ, ᱵᱮᱨᱮᱫ ᱢᱮ᱾ ᱫᱚᱛᱚ ᱞᱟᱝ ᱛᱩᱫ ᱛᱟᱭᱟ ᱞᱟᱹᱜᱤᱫ᱾ ᱫᱚᱛᱚ ᱞᱟᱝ ᱛᱩᱫ ᱛᱟᱭᱟ, ᱟᱹᱰᱤ ᱡᱳᱨᱮ ᱨᱩᱣᱟᱹᱜ ᱠᱟᱱᱟ᱾ ᱜᱤᱛᱤᱡ, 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 ᱜᱤᱛᱤᱡ᱾ ᱮᱭ ᱦᱤᱞᱤ, ᱫᱩ ᱟᱢ ᱵᱟᱹᱴᱤ ᱨᱮ ᱫᱟᱜ ᱟᱹᱜᱩ ᱢᱮ ᱟᱨ ᱠᱚᱯᱲᱟ ᱟᱹᱜᱩ ᱢᱮ ᱫᱩ᱾ ᱟᱪᱪᱷᱟ, ᱴᱷᱤᱠ ᱜᱮᱭᱟ᱾ ᱤᱧ ᱱᱚᱰᱮᱧ ᱵᱮᱥ ᱦᱟᱛᱟᱲ ᱠᱟᱹᱱᱟᱹᱧ᱾ ᱱᱟᱜᱼᱟᱭ, ᱱᱟᱜᱼᱟᱭ, ᱟᱹᱜᱩ ᱠᱟᱜ ᱟᱹᱧ᱾ ᱟᱹᱜᱩ ᱠᱟᱜ ᱟᱢ ᱛᱚ? ᱦᱳᱭ᱾ ᱫᱮ, ᱫᱮ, ᱚᱱᱟ ᱠᱚᱯᱲᱟ ᱟᱹᱜᱩ ᱢᱮ᱾ ᱠᱟᱴᱟ, ᱠᱟᱴᱟ ᱟᱥᱠᱤᱨ ᱢᱮ᱾ ᱛᱟᱞ ᱠᱷᱟ, ᱛᱟᱞ ᱠᱷᱟ ᱟᱥᱠᱤᱨ ᱢᱮ᱾ ᱮ ᱦᱤᱞᱤ, ᱱᱤᱛᱚᱜ ᱠᱟᱹᱴᱤᱡ ᱛᱷᱤᱨ ᱧᱚᱜ ᱮᱱᱟ᱾ ᱟᱢ ᱦᱚᱸ ᱡᱟᱹᱯᱤᱫ ᱡᱚᱝᱟᱜ ᱢᱮ, ᱤᱧ ᱦᱚᱸᱧ ᱨᱩᱣᱟᱹᱲᱚᱜᱼᱟ᱾ ᱚᱸᱰᱮᱧ ᱜᱤᱛᱤᱡ ᱦᱟᱛᱟᱲᱚᱜ ᱠᱟᱱᱟ, ᱦᱳᱭ᱾ ᱦᱳᱭ, ᱛᱚᱵᱮ᱾ ᱡᱩᱫᱤ ᱟᱨ ᱥᱤᱨᱤᱭᱟᱥ ᱮᱢᱟᱱᱚᱜ ᱠᱷᱟᱱ ᱟᱨᱦᱚᱸ ᱱᱟ ᱦᱚᱦᱚᱣᱟᱹᱧ ᱢᱮ ᱱᱟᱜ᱾ ᱦᱳᱭ, ᱦᱳᱭ᱾ ᱦᱳᱭ, ᱟᱢ ᱦᱚᱸ ᱡᱟᱹᱯᱤᱫ ᱡᱚᱝ ᱢᱮ᱾ ᱟᱪᱪᱷᱟ, ᱴᱷᱤᱠ ᱜᱮᱭᱟ᱾ ᱱᱤᱛᱚᱜ ᱛᱷᱤᱨ ᱤᱫᱤ ᱠᱟᱱᱟ᱾ ᱮᱭ, ᱮᱭ, ᱪᱮᱫ ᱮᱢ ᱪᱤᱠᱟᱹᱭᱮᱫᱟ ᱱᱚᱰᱮ? ᱤᱧᱟᱹᱜ ᱠᱟᱴᱟᱢ ᱪᱤᱠᱟᱹᱭᱮᱫᱟ? ᱥᱮᱛᱟᱜ ᱯᱟᱭᱟᱨ ᱨᱮ ᱟᱢᱟᱜ ᱢᱮᱫᱦᱟᱧ ᱧᱮᱞ ᱠᱮᱜᱼᱟ, ᱯᱩᱨᱟᱹ ᱫᱤᱱᱴᱟ ᱡᱟ ᱯᱩᱨᱟᱹ ᱵᱮᱠᱟᱨᱚᱜ ᱛᱤᱧᱟ᱾ ᱟᱢ ᱛᱤᱱᱟᱹᱜ ᱫᱷᱟᱣ ᱤᱧ ᱢᱮᱱ ᱠᱟᱜ ᱢᱮᱭᱟ, ᱤᱧ ᱥᱩᱨ ᱨᱮ ᱟᱞᱚᱢ ᱦᱤᱡᱩᱜᱼᱟ᱾ ᱟᱨᱦᱚᱸ ᱤᱧᱟᱹᱜ ᱠᱟᱴᱟ ᱠᱚ ᱱᱚᱰᱮᱢ ᱡᱚᱴᱮᱫᱮᱜᱼᱟ, ᱤᱧᱟᱹᱜ ᱠᱟᱴᱟ ᱥᱩᱨ ᱨᱮᱢ ᱫᱩᱲᱩᱵ ᱟᱠᱟᱱᱟ, ᱦᱟᱹᱲᱩᱵ ᱠᱟᱛᱮᱢ ᱜᱤᱛᱤᱡ ᱟᱠᱟᱱᱟ᱾ ᱪᱟᱞᱟᱜ ᱢᱮ᱾ ᱱᱚᱰᱮ ᱜᱮ ᱟᱞᱚᱢ ᱛᱟᱦᱮᱱᱟ᱾ ᱪᱮᱫ ᱵᱟᱡᱮ ᱦᱚᱲ ᱱᱩᱭ ᱢᱤᱫᱴᱮᱱ᱾ ᱥᱟᱞᱟ ᱛᱮᱦᱮᱧ ᱫᱤᱱᱴᱟ ᱯᱩᱨᱟᱹ ᱵᱮᱠᱟᱨ ᱩᱛᱟᱹᱨᱚᱜ ᱛᱤᱧᱟ ᱦᱟᱸᱜ᱾ ᱫᱟᱫᱟ, ᱦᱮᱸ᱾ ᱪᱮᱫ ᱫᱤᱱ ᱵᱮᱠᱟᱨᱚᱜ ᱛᱟᱢᱟ? ᱭᱟ, ᱪᱮᱫ ᱫᱤᱱ ᱵᱮᱠᱟᱨ, ᱛᱮᱦᱮᱧ ᱯᱩᱨᱟᱹ ᱟᱹᱰᱤ ᱵᱮᱠᱟᱨ ᱜᱮ᱾ ᱵᱮᱨᱮᱫ ᱥᱚᱝ ᱛᱚᱨᱟ, ᱢᱟᱱᱮ, ᱪᱮᱫ ᱤᱧ ᱞᱟᱹᱭᱟ, ᱩᱱᱤ ᱦᱮᱸᱫᱮ ᱦᱚᱲᱟᱜ ᱢᱮᱫ ᱦᱚᱸᱧ ᱠᱚᱭᱚᱜ ᱠᱮᱫ, ᱤᱧᱟᱹᱜ ᱫᱤᱱ ᱯᱩᱨᱟᱹ ᱵᱮᱠᱟᱨ ᱜᱮ᱾ ᱫᱟᱫᱟ, ᱟᱢ ᱢᱤᱫᱴᱤᱡ ᱠᱟᱛᱷᱟᱢ ᱵᱟᱰᱟᱭᱟ? ᱪᱮᱫ ᱠᱟᱛᱷᱟ? ᱡᱟᱦᱟᱸᱭ ᱟᱢ ᱦᱮᱸᱫᱮ ᱦᱚᱲᱮᱢ ᱢᱮᱛᱟᱭ ᱠᱟᱱ ᱫᱚ ᱟᱨ ᱵᱟᱢ ᱠᱩᱥᱤᱭᱟᱭ ᱠᱟᱱ ᱫᱚ, ᱩᱱᱤ ᱠᱷᱟᱹᱛᱤᱨ ᱱᱤᱛᱚᱜ ᱟᱢ ᱢᱟᱱᱮ ᱡᱤᱣᱤᱫ ᱢᱮᱱᱟᱜ ᱢᱮᱭᱟ᱾ ᱪᱤᱠᱟᱹᱛᱮ? ᱪᱤᱠᱟᱹᱛᱮ? ᱦᱮᱸ? ᱦᱚᱞᱟ ᱧᱤᱫᱟᱹ ᱪᱮᱫ ᱪᱤᱠᱟᱹ ᱠᱟᱱᱟ ᱵᱟᱲᱟᱭᱟᱢ? ᱦᱚᱞᱟ ᱧᱤᱫᱟᱹ? ᱦᱳᱭ᱾ ᱦᱚᱞᱟ ᱧᱤᱫᱟᱹ ᱫᱚ ᱪᱮᱫ ᱪᱤᱠᱟᱹᱭᱮᱱᱟ? ᱦᱚᱞᱟ ᱛᱟᱞᱟ ᱧᱤᱫᱟᱹ ᱟᱢ ᱟᱹᱰᱤ ᱥᱚᱠᱛᱚᱢ ᱨᱩᱣᱟᱹᱜ ᱠᱟᱱ ᱛᱟᱦᱮᱸᱫ᱾ ᱟᱪᱪᱷᱟ᱾ ᱦᱤᱞᱤ ᱵᱟᱲᱟᱭ ᱧᱟᱢ ᱠᱮᱫ ᱛᱮ ᱤᱧᱮ ᱦᱚᱦᱚᱣᱟᱫᱤᱧᱟ᱾ ᱦᱮᱸ᱾ ᱤᱱᱟᱹ ᱛᱟᱭᱚᱢ ᱫᱚ ᱤᱭᱟᱹ ᱜᱮ ᱢᱟᱹᱞᱤᱥ ᱠᱮᱫ ᱢᱮᱭᱟᱞᱤᱧ᱾ ᱦᱮᱸ, ᱦᱮᱸ᱾ ᱤᱱᱟᱹ ᱛᱟᱭᱚᱢ ᱤᱧᱤᱧ ᱦᱮᱡ ᱮᱱᱟ᱾ ᱦᱮᱸ, ᱦᱮᱸ᱾ ᱢᱟᱱᱮ ᱦᱤᱞᱤ ᱫᱚ ᱧᱤᱫᱟᱹ ᱥᱟᱨᱟᱭ ᱥᱮᱵᱟ ᱠᱮᱫ ᱢᱮᱭᱟ᱾ ᱟᱪᱪᱷᱟ᱾ ᱟᱢ ᱩᱱᱤ ᱦᱤᱞᱤ ᱜᱮᱢ ᱦᱤᱨᱠᱟᱹᱭ ᱠᱟᱱᱟ, ᱦᱮᱸᱫᱮ ᱢᱮᱸᱫᱮᱢ ᱞᱟᱹᱭᱟᱭ ᱠᱟᱱᱟ᱾ ᱭᱟ ᱦᱚᱯᱚᱱ ᱵᱟᱹᱵᱩ, ᱱᱚᱣᱟ ᱫᱚ ᱪᱮᱫ ᱥᱟᱹᱨᱤ ᱠᱟᱛᱷᱟ ᱠᱟᱱᱟ? ᱥᱟᱹᱨᱤ ᱫᱟᱫᱟ᱾ ᱦᱮᱸ? ᱥᱟᱹᱨᱤ᱾ ᱢᱟᱱᱮ ᱚᱱᱟ ᱠᱷᱟᱹᱛᱤᱨ ᱤᱧ ᱫᱚ ᱛᱚᱵᱮ ᱛᱮᱦᱮᱧ ᱫᱚᱧ ᱵᱟᱧᱪᱟᱣ ᱟᱠᱟᱱᱟ᱾ ᱵᱟᱧᱪᱟᱣ ᱟᱠᱟᱱᱟᱢ᱾ ᱟᱢ ᱵᱟᱠᱷᱟᱱ ᱱᱮᱛᱮ ᱦᱚᱥᱯᱤᱴᱟᱞ ᱨᱮᱢ ᱛᱟᱦᱮᱸ ᱠᱚᱜᱼᱟ ᱥᱮ ᱚᱠᱟᱨᱮᱢ ᱛᱟᱦᱮᱸ ᱠᱚᱜᱼᱟ, ᱚᱱᱟ ᱫᱚ ᱪᱮᱫ ᱤᱧ ᱪᱤᱠᱟᱹ ᱠᱚᱜᱼᱟ, ᱴᱷᱤᱠ ᱜᱮ ᱵᱟᱹᱱᱩᱜ᱾ ᱴᱷᱤᱠ ᱜᱮ ᱵᱟᱹᱱᱩᱜ ᱟᱹᱱᱤᱡ᱾ ᱛᱚ ᱩᱱᱤ ᱨᱚᱦᱮᱫ ᱠᱟᱛᱮ ᱟᱹᱰᱤ ᱢᱟᱨᱟᱝ ᱤᱧ ᱵᱷᱩᱞ ᱟᱹᱰᱤ ᱢᱟᱨᱟᱝ ᱮᱢ ᱵᱷᱩᱞᱮᱜᱼᱟ᱾ ᱢᱟᱱᱮ ᱦᱚᱞᱟ ᱢᱤᱫ ᱧᱤᱫᱟᱹ ᱤᱧ ᱠᱷᱟᱹᱛᱤᱨ ᱩᱱᱤ ᱨᱮᱸᱜᱮᱡ ᱛᱮ ᱨᱮᱸᱜᱮᱡ ᱛᱮ ᱢᱮᱱᱟᱜ ᱟᱠᱟᱫᱮᱭᱟ᱾ ᱥᱮᱵᱟ ᱠᱤᱫᱤᱧᱟᱭ ᱟᱨᱦᱚᱸ᱾ ᱟᱫᱚ? ᱩᱱᱤ ᱜᱮ ᱦᱟᱱᱟ ᱱᱟᱣᱟ ᱟᱨᱦᱚᱸ ᱠᱟᱛᱷᱟᱧ ᱢᱮᱛᱟ ᱫᱮᱭᱟ᱾ ᱦᱮᱸᱫᱮ ᱢᱮᱸᱫᱮ ᱢᱮᱱ ᱠᱟᱛᱮ ᱫᱩᱠᱮᱢ ᱮᱢᱟᱭ ᱠᱟᱱᱟ, ᱱᱚᱣᱟ ᱫᱚ ᱟᱹᱰᱤ ᱢᱟᱨᱟᱝ ᱮᱢ ᱵᱷᱩᱞᱮᱜᱼᱟ᱾ ᱥᱟᱹᱨᱤ ᱜᱮᱭᱟ ᱦᱚᱯᱚᱱ ᱵᱟᱹᱵᱩ, ᱢᱟᱱᱮ ᱤᱧ ᱵᱟᱹᱧ ᱴᱷᱤᱠᱟᱹᱭᱮᱱ ᱛᱟᱦᱮᱸᱜᱼᱟ, ᱱᱚᱣᱟ ᱫᱚ ᱮᱠᱪᱩᱭᱮᱞᱤ ᱤᱧ ᱟᱹᱰᱤ ᱢᱟᱨᱟᱝ ᱤᱧ ᱵᱷᱩᱞ ᱠᱟᱜᱼᱟ᱾ ᱛᱚ ᱱᱤᱛ ᱪᱟᱞᱟᱣ ᱠᱟᱛᱮ ᱟᱢ ᱦᱤᱞᱤ ᱴᱷᱮᱡ ᱠᱷᱚᱡ ᱤᱠᱟᱹᱧ ᱠᱚᱭ ᱡᱚᱝᱟ᱾ ᱫᱩ, ᱫᱩ, ᱫᱩ᱾ ᱤᱧ ᱪᱟᱞᱟᱣ ᱞᱮᱱ᱾ ᱫᱩ᱾ ᱮ ᱜᱚ, ᱵᱟᱝ ᱵᱟᱲᱟᱭ ᱠᱟᱛᱮ ᱟᱹᱰᱤ ᱢᱟᱨᱟᱝ ᱤᱧ ᱵᱷᱩᱞ ᱠᱟᱜᱼᱟ, ᱵᱟᱹᱧ ᱴᱷᱤᱠᱟᱹ ᱞᱮᱜᱼᱟ᱾ ᱚᱱᱟ ᱦᱚᱞᱟ ᱢᱤᱫ ᱧᱤᱫᱟᱹ ᱤᱧᱮᱢ ᱥᱮᱵᱟ ᱠᱤᱫᱤᱧᱟ, ᱚᱱᱟ ᱵᱟᱹᱧ ᱴᱷᱤᱠᱟᱹ ᱮᱱᱟ᱾ ᱮᱱᱛᱮ ᱨᱮᱦᱚᱸ ᱟᱢ ᱛᱤᱱᱟᱹᱜ ᱢᱟᱱᱮ ᱦᱟᱨᱠᱮᱛ ᱥᱟᱥᱮᱛ ᱨᱤᱧ ᱫᱚᱦᱚ ᱠᱟᱜ ᱢᱮᱭᱟ᱾ ᱟᱹᱰᱤ ᱫᱤᱱ ᱠᱷᱚᱱᱤᱧ ᱨᱚᱦᱮᱫᱮᱫ ᱢᱮᱭᱟ, ᱦᱮᱸᱫᱮ ᱦᱮᱸᱫᱮᱧ ᱢᱮᱛᱟᱢ ᱠᱟᱱᱟ, ᱮᱱᱛᱮ ᱨᱮᱦᱚᱸ ᱤᱧᱟᱹᱜ ᱠᱟᱛᱷᱟ ᱟᱸᱡᱚᱢ ᱠᱟᱛᱮ, ᱤᱧᱟᱹᱜ ᱠᱟᱛᱷᱟ ᱢᱟᱱᱮ ᱥᱟᱦᱟᱣ ᱠᱟᱛᱮ ᱟᱢ ᱢᱮᱱᱟᱢᱟ᱾ ᱚᱱᱟ ᱵᱟᱠᱷᱨᱟ ᱤᱧᱟᱹᱜ ᱵᱷᱩᱞᱤᱧ ᱵᱩᱡᱷᱟᱹᱣ ᱧᱟᱢ ᱠᱟᱜᱼᱟ, ᱚᱱᱟ ᱠᱷᱟᱹᱛᱤᱨ ᱛᱮᱦᱮᱧ ᱟᱢ ᱴᱷᱮᱱ ᱤᱧ ᱤᱠᱟᱹᱧ ᱠᱷᱚᱡᱚᱜ ᱠᱟᱱᱟ᱾ ᱵᱟᱝᱟ ᱜᱚ, ᱵᱟᱝᱟ, ᱤᱠᱟᱹ ᱫᱚ ᱟᱞᱚᱢ ᱠᱷᱚᱡᱚᱜᱼᱟ᱾ ᱟᱢ ᱫᱚ ᱤᱧᱤᱡ ᱪᱟᱸᱫᱚ ᱵᱚᱸᱜᱟ ᱥᱚᱢᱟᱱ ᱦᱚᱲ ᱠᱟᱱᱟᱢ, ᱤᱧᱤᱡ ᱪᱷᱟᱛᱟ ᱫᱟᱨᱮ ᱠᱟᱱᱟᱢ᱾ ᱤᱠᱟᱹ ᱠᱚᱭ ᱠᱟᱛᱮ ᱟᱭᱩᱥ ᱟᱞᱚᱢ ᱠᱚᱢ ᱛᱤᱧᱟ ᱜᱚ᱾ ᱴᱷᱤᱠ ᱜᱮᱭᱟ ᱜᱚ, ᱤᱧᱤᱧ ᱵᱩᱡᱷᱟᱹᱣ ᱧᱟᱢ ᱠᱮᱜᱼᱟ ᱟᱢ ᱛᱤᱱᱟᱹᱜ ᱮᱢ ᱫᱩᱞᱟᱹᱲᱟᱹᱧᱟ ᱢᱮᱱᱛᱮ᱾ ᱛᱮᱦᱮᱧᱤᱧ ᱴᱷᱤᱠᱟᱹ ᱠᱮᱜᱼᱟ, ᱨᱩᱯ ᱨᱮᱫᱚ ᱫᱩᱞᱟᱹᱲ ᱫᱚ ᱵᱟᱝ ᱛᱟᱦᱮᱱᱟ, ᱫᱩᱞᱟᱹᱲ ᱫᱚ ᱚᱱᱛᱚᱨ ᱢᱚᱱᱮ ᱨᱮ ᱛᱟᱦᱮᱱᱟ ᱟᱨ ᱜᱩᱱ ᱵᱷᱤᱛᱤᱨ ᱨᱮ ᱛᱟᱦᱮᱱᱟ᱾ ᱛᱮᱦᱮᱧ ᱚᱱᱟ ᱤᱧ ᱵᱮᱥ ᱴᱷᱤᱠᱤᱧ ᱵᱩᱡᱷᱟᱹᱣ ᱠᱮᱜᱼᱟ᱾ ᱫᱮᱞᱟ ᱜᱚ ᱫᱮᱞᱟ, ᱚᱲᱟᱜ ᱛᱮᱜᱮ ᱞᱟᱝ ᱥᱮᱱᱚᱜᱼᱟ᱾